ᱛᱤᱦᱤᱧ ᱫᱚ ᱟᱛᱨᱟ ᱠᱟᱱᱣᱟ ᱨᱮᱱᱟᱝ ᱛᱚᱱᱚᱝ ᱡᱮᱱᱮᱫ ᱠᱟᱛᱮ ᱟᱹᱭᱟᱹᱛ ᱠᱚ ᱚᱠᱟ ᱞᱮᱠᱟ ᱦᱩᱭᱩᱜᱼᱟ, ᱚᱱᱟ ᱠᱚ ᱨᱮᱭᱟᱜ ᱠᱟᱛᱷᱟ ᱠᱚ ᱪᱟᱨᱪᱟᱭ ᱦᱩᱭᱩᱜᱼᱟ᱾ ᱛᱚ, ᱱᱚᱰᱮ ᱡᱟᱦᱟᱸ ᱟᱛᱨᱟ ᱠᱟᱱᱣᱟ ᱢᱮᱱ ᱦᱩᱭᱩᱜ ᱠᱟᱱᱟ, ᱱᱚᱣᱟ ᱟᱛᱨᱟ ᱠᱟᱱᱣᱟ ᱫᱚ ᱚᱠᱟ ᱞᱮᱠᱟᱱᱟᱜ ᱠᱚ, ᱢᱟᱱᱮ ᱪᱮᱫ ᱞᱮᱠᱟᱨᱮ ᱚᱱᱟ ᱟᱛᱨᱟ ᱠᱟᱱᱣᱟ ᱫᱚ ᱵᱩᱡᱷᱟᱹᱜᱼᱟ ᱥᱮ ᱪᱮᱫᱟᱜ ᱵᱚ ᱢᱮᱛᱟᱜ ᱠᱟᱱᱟ? ᱱᱚᱜᱼᱚ ᱱᱚᱣᱟ ᱠᱟᱱᱟ ᱵᱟᱰᱟᱭ ᱛᱮᱱᱟᱜ ᱫᱚ ᱥᱮ ᱪᱟᱨᱪᱟᱭ ᱛᱮᱱᱟᱜ ᱫᱚ᱾ ᱟᱫᱚ ᱚᱱᱟ ᱨᱮᱱᱟᱝ ᱪᱮᱫ ᱛᱚᱱᱚᱝ ᱡᱮᱱᱮᱫ? ᱟᱫᱚ ᱛᱚᱱᱚᱝ ᱡᱮᱱᱮᱫ ᱢᱮᱱᱛᱮ ᱫᱚ, ᱛᱚᱱᱚᱝ ᱡᱮᱱᱮᱫ ᱠᱚ ᱫᱚ ᱵᱟᱰᱟᱭ ᱟᱠᱟᱫ ᱜᱮᱭᱟ ᱵᱚᱱ, ᱱᱚᱝᱠᱟᱱᱟᱜ ᱠᱟᱱᱟ, ᱡᱮᱞᱮᱠᱟ, ᱟᱱᱮᱡ, ᱟᱱᱮᱡ, ᱞᱮᱱᱠᱷᱟᱱ, ᱞᱮᱱᱠᱷᱟᱱ, ᱠᱷᱟᱱᱩᱡ, ᱠᱷᱟᱱᱩᱡ, ᱮᱱᱛᱮ, ᱮᱱᱛᱮ, ᱞᱮᱱ, ᱢᱮᱱᱛᱮ, ᱠᱟᱛᱮ, ᱱᱚᱜᱼᱚ ᱱᱚᱝᱠᱟᱱᱟᱜ ᱟᱹᱲᱟᱹ ᱠᱚᱫᱚ ᱛᱚᱱᱚᱝ ᱡᱮᱱᱮᱫ ᱟᱹᱲᱟᱹ ᱠᱟᱱᱟ ᱥᱮ ᱛᱚᱱᱚᱝ ᱡᱮᱱᱮᱫ ᱟᱹᱲᱟᱹ ᱵᱚ ᱢᱮᱛᱟᱜᱼᱟ᱾ ᱛᱚ, ᱱᱚᱰᱮ ᱡᱟᱦᱟᱸ ᱱᱤᱛᱚᱜ ᱪᱟᱨᱪᱟᱭ ᱛᱮᱱᱟᱜ ᱫᱚ ᱱᱚᱣᱟ ᱠᱟᱱᱟ, ᱛᱚᱱᱚᱝ ᱡᱮᱱᱮᱫ ᱠᱟᱛᱮ᱾ ᱟᱫᱚ ᱰᱷᱮᱨ ᱞᱮᱠᱟᱛᱮ ᱱᱚᱰᱮ ᱵᱩᱡᱷᱟᱹᱣ ᱨᱮᱭᱟᱜ ᱫᱚ ᱱᱚᱣᱟ ᱜᱮ, ᱱᱚᱜᱼᱚ ᱱᱚᱣᱟ ᱠᱟᱛᱮ, ᱠᱟᱛᱮ ᱟᱹᱲᱟᱹ ᱛᱮ ᱚᱠᱟ ᱞᱮᱠᱟ ᱟᱹᱭᱟᱹᱛ ᱠᱚ ᱦᱩᱭᱩᱜ ᱠᱟᱱᱟ᱾ ᱟᱫᱚ ᱦᱚᱸᱜᱼᱚ ᱱᱚᱣᱟ ᱠᱟᱛᱮ, ᱠᱟᱛᱮᱫ ᱫᱚ ᱛᱚᱱᱚᱝ ᱡᱮᱱᱮᱫ ᱟᱹᱲᱟᱹ ᱠᱟᱱᱟ᱾ ᱟᱫᱚ ᱱᱚᱰᱮ ᱱᱚᱣᱟ ᱜᱮ ᱵᱩᱡᱷᱟᱹᱣ ᱠᱟᱜ ᱞᱟᱹᱠᱛᱤ ᱠᱟᱱᱟ, ᱵᱟᱰᱟᱭ ᱠᱟᱜ ᱡᱮ ᱱᱚᱜᱼᱚ ᱱᱟ ᱛᱮ, ᱛᱮ ᱫᱚ ᱛᱮ ᱟᱨ ᱵᱟᱝ ᱱᱚᱣᱟ ᱮ, ᱱᱚᱜᱼᱚ ᱱᱚᱣᱟ ᱩᱪᱨᱟᱹᱣ ᱨᱮ ᱥᱮ ᱩᱪᱪᱟᱨᱚᱱ ᱨᱮ ᱡᱟᱦᱟᱸ ᱟᱹᱲᱟᱹ ᱧᱟᱢᱚᱜᱼᱟ ᱥᱮ ᱟᱲᱟᱝ ᱧᱟᱢᱚᱜᱼᱟ, ᱚᱱᱟᱜᱮ ᱛᱚᱱᱚᱝ ᱡᱮᱱᱮᱫ ᱢᱮᱱᱛᱮ ᱫᱚᱵᱚ ᱵᱩᱡᱷᱟᱹᱣᱟ᱾ ᱛᱚ ᱚᱱᱟ ᱞᱮᱠᱟᱛᱮ ᱱᱚᱰᱮ ᱡᱟᱦᱟᱸ ᱟᱹᱭᱟᱹᱛ ᱠᱚ ᱚᱞ ᱦᱩᱭ ᱟᱠᱟᱱᱟ, ᱚᱱᱟ ᱫᱚ ᱱᱚᱝᱠᱟ ᱡᱮ ᱜᱟᱞᱩ ᱚᱸᱰᱮ ᱥᱮᱴᱮᱨ ᱠᱟᱛᱮ, ᱱᱚᱜᱼᱚᱭ ᱡᱮ ᱡᱟᱦᱟᱸ ᱢᱮᱱ ᱦᱩᱭᱮᱱ ᱱᱚᱰᱮ ᱠᱟᱛᱮ, ᱥᱮᱴᱮᱨ ᱠᱟᱛᱮ ᱢᱤᱫᱴᱟᱝ ᱫᱷᱤᱨᱤ ᱮ ᱦᱟᱞᱟᱝ ᱠᱮᱫᱼᱟ᱾ ᱱᱚᱣᱟ ᱢᱤᱫᱴᱟᱝ ᱟᱹᱭᱟᱹᱛ ᱠᱟᱱᱟ᱾ ᱛᱟᱦᱞᱮ ᱱᱚᱰᱮ ᱪᱮᱫ? ᱜᱟᱞᱩ ᱚᱸᱰᱮ ᱥᱮᱴᱮᱨ ᱠᱟᱛᱮ ᱪᱤᱠᱟᱹ ᱠᱮᱫᱟᱭ? ᱢᱤᱫᱴᱟᱝ ᱫᱷᱤᱨᱤ ᱮ ᱦᱟᱞᱟᱝ ᱠᱮᱫᱼᱟ, ᱦᱟᱞᱟᱝ ᱠᱮᱫᱼᱟ᱾ ᱟᱫᱚ ᱱᱚᱰᱮ ᱦᱟᱸᱜ ᱚᱠᱟ ᱚᱠᱟ ᱱᱚᱰᱮ ᱠᱟᱱᱣᱟ ᱠᱚ ᱢᱮᱱᱟᱜᱼᱟ, ᱚᱱᱟ ᱠᱚ ᱫᱚ ᱞᱟᱹᱭ ᱦᱩᱭᱩᱜ ᱠᱟᱱᱟ, ᱟᱨ ᱚᱱᱟ ᱜᱮ ᱱᱟᱦᱟᱜ ᱟᱨᱦᱚᱸ ᱫᱚᱲᱦᱟ ᱛᱮ ᱵᱷᱟᱹᱜᱤ ᱧᱚᱜ ᱥᱮ ᱵᱩᱴᱟᱹ ᱥᱟᱺᱦᱤᱡ ᱞᱟᱹᱭ ᱯᱩᱥᱴᱟᱹᱣ ᱦᱩᱭᱩᱜᱼᱟ᱾ ᱛᱚ ᱱᱚᱰᱮ ᱵᱩᱡᱽ ᱛᱚᱨᱟ ᱠᱟᱜ ᱯᱮ ᱡᱮ ᱱᱚᱰᱮ ᱠᱟᱱᱣᱟ ᱫᱚ ᱚᱠᱟᱴᱟᱜ ᱚᱠᱟᱴᱟᱜ ᱵᱩᱡᱷᱟᱹᱜ ᱠᱟᱱᱟ᱾ ᱱᱚᱰᱮ ᱢᱤᱫᱴᱟᱝ ᱠᱟᱱᱣᱟ ᱪᱮᱫ ᱵᱩᱡᱷᱟᱹᱜ ᱠᱟᱱᱟ? ᱚᱸᱰᱮ ᱥᱮᱴᱮᱨ ᱠᱟᱛᱮ, ᱱᱚᱜᱼᱚ ᱱᱟ ᱥᱮᱴᱮᱨ, ᱥᱮᱴᱮᱨ ᱢᱟᱱᱮ ᱱᱚᱣᱟ ᱢᱤᱫᱴᱟᱝ ᱠᱟᱹᱢᱤ ᱵᱩᱡᱷᱟᱹᱜ ᱠᱟᱱᱟ᱾ ᱥᱮᱴᱮᱨ ᱫᱚ ᱪᱟᱞᱟᱜ ᱞᱮᱠᱟᱱᱟᱜ ᱠᱟᱛᱷᱟ ᱵᱩᱡᱷᱟᱹᱜ ᱠᱟᱱᱟ᱾ ᱟᱨ ᱱᱚᱰᱮ ᱪᱮᱫ? ᱢᱤᱫᱴᱟᱝ ᱫᱷᱤᱨᱤ ᱦᱟᱞᱟᱝ ᱠᱮᱫᱼᱟ᱾ ᱛᱟᱦᱞᱮ ᱱᱚᱣᱟ ᱢᱤᱫᱴᱟᱝ ᱠᱟᱱᱣᱟ ᱠᱟᱱᱟ᱾ ᱱᱚᱰᱮ ᱱᱚᱣᱟ ᱵᱟᱨᱭᱟ ᱠᱟᱱᱣᱟ ᱢᱮᱱᱟᱜᱼᱟ᱾ ᱛᱟᱦᱞᱮ ᱱᱚᱣᱟ ᱵᱟᱨᱭᱟ ᱠᱟᱱᱣᱟ ᱫᱚ ᱚᱠᱟ ᱚᱠᱟ ᱠᱟᱱᱣᱟ ᱠᱟᱱᱟ, ᱚᱱᱟᱜᱮ ᱵᱟᱰᱟᱭ ᱛᱮᱱᱟᱜ ᱫᱚ ᱠᱟᱱᱟ ᱥᱮ ᱵᱟᱰᱟᱭ ᱛᱮᱱᱟᱜ ᱢᱮᱱᱟᱜᱼᱟ᱾ ᱛᱚ ᱚᱱᱟ ᱛᱟᱭᱚᱢ ᱪᱮᱫ ᱟᱹᱭᱟᱹᱛ ᱢᱮᱱᱟᱜᱼᱟ? ᱡᱮ ᱪᱮᱴᱨᱟ ᱫᱚ ᱢᱮᱨᱚᱢ ᱛᱮᱡ ᱟᱲᱟᱜ ᱜᱤᱰᱤ ᱠᱟᱛᱮ, ᱱᱚᱜᱼᱚᱭ, ᱱᱚᱜᱼᱚ ᱱᱚᱣᱟ ᱠᱟᱛᱮ, ᱟᱲᱟᱜ ᱜᱤᱰᱤ ᱠᱟᱛᱮ ᱵᱩᱨᱩ ᱛᱮᱭ ᱨᱟᱠᱟᱵ ᱮᱱᱟ᱾ ᱛᱟᱦᱞᱮ ᱱᱚᱰᱮ ᱦᱚᱸ ᱵᱟᱨᱭᱟ ᱠᱟᱱᱣᱟ ᱢᱮᱱᱟᱜᱼᱟ, ᱢᱮᱱᱮᱫ ᱵᱟᱨᱭᱟ ᱠᱟᱹᱢᱤ ᱵᱩᱡᱷᱟᱹᱜ ᱠᱟᱱᱟ, ᱵᱟᱨ ᱞᱮᱠᱟᱱᱟᱜ᱾ ᱪᱮᱫ ᱪᱮᱫ? ᱱᱚᱰᱮ ᱡᱟᱦᱟᱸ ᱡᱮ ᱪᱮᱴᱨᱟ ᱫᱚ ᱢᱮᱨᱚᱢ ᱛᱮ ᱟᱲᱟᱜ, ᱱᱚᱜᱼᱚ ᱱᱚᱣᱟ ᱟᱲᱟᱜ, ᱡᱟᱦᱟᱸᱭ ᱟᱲᱟᱜ ᱠᱮᱫ ᱠᱚᱣᱟ, ᱱᱚᱣᱟ ᱢᱤᱫᱴᱟᱝ ᱠᱟᱱᱣᱟ ᱠᱟᱱᱟ᱾ ᱟᱨ ᱱᱚᱰᱮ ᱡᱟᱦᱟᱸ ᱵᱩᱨᱩ ᱛᱮᱭ ᱨᱟᱠᱟᱵ ᱮᱱᱟ, ᱱᱚᱜᱼᱚ ᱱᱟ ᱨᱟᱠᱟᱵ, ᱨᱟᱠᱟᱵ ᱠᱟᱛᱷᱟ ᱥᱮ ᱨᱟᱠᱟᱵ ᱟᱹᱲᱟᱹ ᱫᱚ ᱠᱟᱱᱣᱟ ᱠᱟᱱᱟ᱾ ᱚᱱᱠᱟᱜᱮ ᱱᱚᱣᱟ ᱯᱮᱭᱟᱜ ᱟᱹᱭᱟᱹᱛ ᱨᱮ ᱪᱮᱫ ᱢᱮᱱᱟᱜᱼᱟ? ᱯᱤᱨᱩ ᱫᱟᱬᱟ ᱵᱷᱟᱜᱟᱣ ᱠᱟᱛᱮ, ᱱᱚᱜᱼᱚᱸᱰᱮ ᱧᱮᱞ ᱯᱮ, ᱱᱚᱜᱼᱚ ᱱᱚᱣᱟ ᱡᱟᱦᱟᱸ ᱢᱮᱱ ᱦᱩᱭᱱᱟ, ᱱᱚᱜᱼᱚ ᱱᱚᱣᱟ ᱠᱟᱛᱮ ᱤᱫᱤ ᱠᱟᱛᱮ ᱱᱚᱣᱟ ᱟᱹᱭᱟᱹᱛ ᱠᱚ ᱚᱞ ᱢᱮᱱᱟᱜᱼᱟ ᱥᱮ ᱚᱞ ᱦᱩᱭ ᱟᱠᱟᱱᱟ᱾ ᱛᱚ ᱱᱚᱜᱼᱚ ᱱᱚᱣᱟ ᱠᱟᱛᱮ ᱜᱮ ᱱᱚᱰᱮᱱᱟᱜ ᱵᱩᱡᱽ ᱛᱮᱱᱟᱜ ᱥᱮ ᱵᱟᱰᱟᱭ ᱡᱚᱝ ᱛᱮᱱᱟᱜ ᱫᱚ ᱠᱟᱱᱟ᱾ ᱟᱫᱚ ᱠᱟᱛᱮ ᱱᱚᱣᱟ ᱯᱮᱭᱟ ᱟᱹᱭᱟᱹᱛ ᱨᱮᱜᱮ ᱱᱚᱜᱼᱚ ᱱᱚᱣᱟ ᱠᱟᱛᱮ ᱟᱹᱲᱟᱹ ᱫᱚ ᱢᱮᱱᱟᱜᱼᱟ ᱥᱮ ᱫᱚᱲᱚᱢ ᱟᱠᱟᱱᱟ᱾ ᱟᱫᱚ ᱱᱚᱣᱟ ᱠᱟᱛᱮ ᱟᱹᱲᱟᱹ ᱫᱚᱲᱚᱢ ᱠᱟᱛᱮᱫ ᱜᱮ ᱱᱚᱣᱟ ᱟᱹᱭᱟᱹᱛ ᱫᱚ ᱯᱩᱨᱟᱹᱣ ᱟᱠᱟᱱᱟ᱾ ᱛᱟᱦᱞᱮ ᱪᱮᱫ? ᱯᱤᱨᱩ ᱫᱟᱬᱟ ᱵᱷᱟᱜᱟᱣ ᱠᱟᱛᱮ ᱟᱛᱩ ᱛᱮᱭ ᱨᱩᱣᱟᱹᱲᱮᱱᱟ᱾ ᱛᱟᱦᱞᱮ ᱱᱚᱰᱮᱱᱟᱜ ᱵᱟᱨᱭᱟ ᱡᱟᱦᱟᱸ ᱠᱟᱱᱣᱟ, ᱚᱱᱟ ᱫᱚ ᱪᱮᱫ ᱪᱮᱫ? ᱱᱚᱰᱮᱱᱟᱜ ᱡᱟᱦᱟᱸ ᱵᱟᱨᱭᱟ ᱠᱟᱱᱣᱟ, ᱚᱱᱟ ᱫᱚ ᱦᱩᱭᱩᱜ ᱠᱟᱱᱟ ᱱᱚᱣᱟ, ᱡᱟᱦᱟᱸ ᱫᱚ ᱯᱤᱨᱩ ᱪᱤᱠᱟᱹ ᱠᱮᱫᱟᱭ? ᱫᱟᱬᱟ, ᱫᱟᱬᱟ ᱢᱤᱫᱴᱟᱝ ᱠᱟᱱᱣᱟ ᱠᱟᱱᱟ᱾ ᱟᱨ ᱱᱚᱰᱮ ᱟᱛᱩ ᱛᱮᱭ ᱨᱩᱣᱟᱹᱲ, ᱱᱚᱜᱼᱚ ᱱᱟ ᱨᱩᱣᱟᱹᱲ ᱢᱤᱫᱴᱟᱝ ᱠᱟᱱᱣᱟ ᱠᱟᱱᱟ, ᱟᱛᱩ ᱛᱮᱭ ᱨᱩᱣᱟᱹᱲᱮᱱᱟ᱾ ᱱᱚᱜᱼᱚ ᱱᱚᱣᱟ ᱠᱟᱱᱟ ᱱᱚᱣᱟ ᱟᱹᱭᱟᱹᱛ ᱨᱮᱭᱟᱜ ᱠᱟᱛᱷᱟ ᱫᱚ᱾ ᱛᱚ ᱛᱟᱦᱚᱞᱮ ᱱᱚᱰᱮ ᱡᱟᱦᱟᱸ ᱵᱟᱨᱭᱟ ᱠᱟᱛᱮᱫ ᱠᱟᱱᱣᱟ ᱧᱟᱢᱚᱜ ᱠᱟᱱ ᱫᱚ, ᱚᱱᱟ ᱫᱚ ᱚᱠᱟ ᱞᱮᱠᱟᱱᱟ? ᱟᱫᱚ ᱱᱚᱰᱮ ᱪᱮᱫ ᱞᱟᱹᱭ ᱦᱩᱭᱱᱟ ᱡᱮ ᱱᱚᱰᱮ ᱢᱤᱫᱴᱟᱝ ᱦᱩᱭᱩᱜ ᱠᱟᱱᱟ ᱟᱛᱨᱟ ᱠᱟᱱᱣᱟ, ᱟᱛᱨᱟ ᱠᱟᱱᱣᱟ᱾ ᱛᱟᱦᱞᱮ ᱟᱛᱨᱟ ᱠᱟᱱᱣᱟ ᱫᱚ ᱚᱠᱟᱴᱟᱜ ᱠᱟᱱᱟ ᱟᱨ ᱚᱠᱟ ᱠᱚ ᱠᱟᱱᱟ ᱟᱨ ᱪᱮᱫ ᱞᱮᱠᱟ ᱠᱟᱛᱮᱫ ᱚᱱᱟ ᱫᱚ ᱵᱩᱡᱷᱟᱹᱣ ᱧᱟᱢᱚᱜᱼᱟ? ᱛᱚ ᱚᱱᱟᱜᱮ ᱱᱚᱰᱮ ᱱᱟᱦᱟᱜ ᱧᱮᱞ ᱯᱮ ᱪᱮᱫ ᱞᱮᱠᱟ᱾ ᱱᱚᱰᱮ ᱢᱤᱫᱴᱟᱝ ᱢᱮᱱᱟᱜᱼᱟ ᱪᱮᱫ? ᱥᱮᱴᱮᱨ ᱠᱟᱛᱮ᱾ ᱱᱚᱰᱮ ᱥᱮᱴᱮᱨ ᱠᱟᱛᱮ, ᱱᱚᱣᱟ ᱪᱮᱫ ᱞᱮᱠᱟ ᱥᱮᱴᱮᱨ ᱠᱟᱛᱮ? ᱱᱚᱜᱼᱚ ᱜᱟᱞᱩ ᱚᱸᱰᱮ ᱥᱮᱴᱮᱨ ᱠᱟᱛᱮ, ᱱᱚᱜᱼᱚ ᱜᱟᱞᱩ ᱚᱸᱰᱮ ᱥᱮᱴᱮᱨ ᱠᱟᱛᱮ, ᱱᱚᱣᱟ ᱢᱤᱫᱴᱟᱝ ᱱᱚᱜᱼᱚᱭ ᱥᱮᱴᱮᱨ ᱡᱟᱦᱟᱸ ᱢᱮᱱ ᱦᱩᱭᱱᱟ, ᱢᱤᱫᱴᱟᱝ ᱠᱟᱱᱣᱟ ᱠᱟᱱᱟ᱾ ᱛᱟᱦᱞᱮ ᱚᱸᱰᱮ ᱥᱮᱴᱮᱨ ᱠᱟᱛᱮ, ᱚᱸᱰᱮ ᱥᱮᱴᱮᱨ ᱠᱟᱛᱮ᱾ ᱫᱚᱥᱟᱨᱟᱜ ᱟᱹᱭᱟᱹᱛ ᱨᱮ ᱪᱮᱫ ᱢᱮᱱᱟᱜᱼᱟ? ᱟᱲᱟᱜ ᱜᱤᱰᱤ ᱠᱟᱛᱮ, ᱟᱲᱟᱜ ᱜᱤᱰᱤ ᱠᱟᱛᱮ᱾ ᱚᱱᱟ ᱫᱚ ᱪᱮᱫ ᱢᱮᱱᱟᱜᱼᱟ? ᱫᱚᱥᱟᱨ ᱟᱹᱭᱟᱹᱛ ᱨᱮ ᱢᱮᱱᱟᱜᱼᱟ, ᱫᱚᱥᱟᱨ ᱟᱹᱭᱟᱹᱛ ᱨᱮ ᱢᱮᱱᱟᱜᱼᱟ᱾ ᱟᱨ ᱛᱮᱥᱟᱨ ᱟᱹᱭᱟᱹᱛ ᱨᱮ ᱢᱮᱱᱟᱜᱼᱟ ᱪᱮᱫ? ᱫᱟᱬᱟ ᱵᱷᱟᱜᱟᱣ ᱠᱟᱛᱮ, ᱫᱟᱬᱟ ᱵᱷᱟᱜᱟᱣ ᱠᱟᱛᱮ᱾ ᱛᱟᱦᱚᱞᱮ ᱟᱨ ᱱᱚᱣᱟ ᱠᱚᱫᱚ ᱪᱮᱫ? ᱱᱚᱣᱟ ᱠᱚ ᱦᱩᱭᱱᱟ, ᱱᱚᱣᱟ ᱫᱚ ᱱᱚᱣᱟ ᱢᱤᱫ ᱞᱮᱠᱟᱱᱟᱜ ᱠᱟᱱᱣᱟ, ᱥᱮ ᱱᱚᱣᱟ ᱫᱚ ᱱᱚᱣᱟ ᱢᱤᱫ ᱞᱮᱠᱟᱱ ᱠᱟᱱᱣᱟ ᱠᱟᱱᱟ᱾ ᱱᱚᱣᱟ ᱠᱚ, ᱱᱚᱣᱟ ᱞᱟᱹᱭ ᱦᱩᱭᱱᱟ, ᱡᱟᱦᱟᱸ ᱫᱚ ᱞᱟᱦᱟᱛᱮ ᱜᱮ ᱞᱟᱹᱭ ᱦᱩᱭᱱᱟ, ᱱᱚᱰᱮ ᱵᱟᱨᱭᱟ ᱠᱟᱛᱮᱫ ᱠᱟᱱᱣᱟ ᱢᱮᱱᱟᱜᱼᱟ᱾ ᱟᱨ ᱢᱤᱫ ᱞᱮᱠᱟᱱᱟᱜ ᱠᱟᱱᱣᱟ ᱫᱚ ᱪᱮᱫ ᱠᱚ, ᱚᱠᱟᱴᱟᱜ ᱠᱚ, ᱚᱱᱟ ᱦᱚᱸ ᱱᱚᱰᱮ ᱚᱞ ᱦᱩᱭ ᱠᱟᱱᱟ᱾ ᱪᱮᱫ ᱱᱚᱜᱼᱚᱭ ᱡᱟᱦᱟᱸ ᱦᱟᱞᱟᱝ ᱠᱮᱫᱼᱟ, ᱨᱟᱠᱟᱵ ᱮᱱᱟ ᱟᱨ ᱨᱩᱣᱟᱹᱲ ᱮᱱᱟ᱾ ᱛᱮ ᱱᱚᱜᱼᱚ ᱱᱚᱣᱟ ᱠᱟᱱᱣᱟ ᱠᱚ, ᱱᱚᱣᱟ ᱵᱟᱨ ᱞᱮᱠᱟᱱᱟᱜ ᱠᱟᱱᱣᱟ ᱠᱚ ᱱᱚᱣᱟ ᱟᱹᱭᱟᱹᱛ ᱨᱮ ᱢᱮᱱᱟᱜᱼᱟ᱾ ᱟᱫᱚ ᱱᱚᱜᱼᱚ ᱱᱚᱰᱮ ᱛᱟᱦᱚᱞᱮ ᱪᱮᱫ ᱞᱮᱠᱟᱛᱮ ᱚᱱᱟ ᱠᱚᱫᱚ ᱵᱩᱡᱷᱟᱹᱜ ᱠᱟᱱᱟ? ᱱᱚᱣᱟ ᱵᱟᱨ ᱞᱮᱠᱟᱱᱟᱜ ᱡᱮ ᱠᱟᱱᱣᱟ, ᱱᱚᱣᱟ ᱵᱟᱨ ᱞᱮᱠᱟᱱᱟᱜ ᱠᱟᱱᱣᱟ ᱨᱮᱭᱟᱜ ᱠᱟᱹᱢᱤ ᱛᱮᱫ ᱚᱠᱟᱴᱟᱜ ᱫᱚ ᱚᱠᱟ ᱠᱟᱱᱣᱟ ᱢᱮᱱᱛᱮ ᱵᱩᱡᱷᱟᱹᱜ ᱠᱟᱱᱟ, ᱚᱱᱟᱜᱮ ᱱᱚᱰᱮ ᱵᱟᱰᱟᱭ ᱛᱮᱱᱟᱜ ᱫᱚ᱾ ᱛᱮ ᱧᱮᱞ ᱦᱩᱭ ᱞᱮᱱ ᱜᱮ ᱪᱮᱫ ᱡᱮ ᱜᱟᱞᱩ ᱚᱸᱰᱮ ᱥᱮᱴᱮᱨ ᱠᱟᱛᱮᱫ ᱢᱤᱫᱴᱟᱝ ᱫᱷᱤᱨᱤ ᱮ, ᱛᱟᱦᱞᱮ ᱫᱷᱤᱨᱤ ᱮ ᱡᱩᱫᱤ ᱱᱚᱰᱮ ᱟᱹᱭᱟᱹᱛ ᱢᱩᱪᱟᱹᱫ ᱦᱩᱭᱩᱜᱼᱟ, ᱛᱟᱦᱞᱮ ᱱᱚᱰᱮ ᱪᱮᱫ ᱵᱩᱡᱷᱟᱹᱣ ᱮᱱᱟ? ᱥᱮᱴᱮᱨ ᱠᱟᱛᱮᱫ ᱡᱟᱦᱟᱸ ᱢᱮᱱ ᱦᱩᱭᱱᱟ, ᱱᱚᱰᱮ ᱥᱮᱴᱮᱨ ᱠᱟᱛᱮᱫ ᱱᱚᱜᱼᱚ ᱱᱚᱰᱮ ᱡᱟᱦᱟᱸ ᱢᱤᱫ ᱠᱟᱱᱣᱟ ᱚᱞ ᱦᱩᱭ ᱠᱟᱱᱟ, ᱪᱮᱫ ᱢᱮᱱ ᱦᱩᱭᱱᱟ? ᱥᱮᱴᱮᱨ ᱠᱟᱛᱮᱫ ᱫᱚ ᱢᱤᱫᱴᱟᱝ ᱱᱚᱰᱮ ᱢᱮᱱ ᱫᱟᱲᱮᱭᱟᱜᱼᱟ ᱵᱚ ᱡᱮ ᱛᱚᱱᱚᱝ ᱡᱮᱱᱮᱫ ᱦᱚᱸ ᱠᱟᱱᱟ ᱱᱚᱣᱟ ᱠᱟᱛᱮ ᱟᱹᱲᱟᱹ ᱫᱚ᱾ ᱱᱚᱜᱼᱚ ᱱᱚᱰᱮ ᱱᱚᱣᱟ ᱜᱮ ᱚᱞ ᱦᱩᱭ ᱠᱟᱱᱟ᱾ ᱠᱟᱛᱮ ᱛᱮ ᱥᱮ ᱮ ᱩᱪᱨᱟᱹᱣ ᱧᱟᱢ ᱞᱮᱱᱠᱷᱟᱱ ᱚᱱᱟ ᱫᱚ ᱛᱚᱱᱚᱝ ᱡᱮᱱᱮᱫ ᱜᱮ ᱵᱩᱡᱷᱟᱹᱜᱼᱟ᱾ ᱛᱚ ᱛᱟᱦᱞᱮ ᱱᱚᱰᱮ ᱥᱮᱴᱮᱨ ᱠᱟᱛᱮᱫ ᱢᱮᱱ ᱦᱩᱭᱱᱟ, ᱥᱮᱴᱮᱨ ᱠᱟᱛᱮ ᱱᱚᱰᱮ ᱡᱚᱠᱷᱚᱱ ᱜᱮ ᱜᱟᱹᱞᱩ ᱚᱸᱰᱮ ᱥᱮᱴᱮᱨ ᱠᱟᱛᱮ ᱢᱤᱫᱴᱟᱝ ᱫᱷᱤᱨᱤ ᱮ, ᱛᱟᱦᱞᱮ ᱱᱚᱰᱮ ᱡᱩᱫᱤ ᱱᱚᱣᱟ ᱟᱹᱭᱟᱹᱛ ᱢᱩᱪᱟᱹᱫ ᱦᱩᱭᱩᱜᱼᱟ, ᱛᱟᱦᱞᱮ ᱠᱤ ᱱᱚᱣᱟ ᱟᱹᱭᱟᱹᱛ ᱨᱮᱭᱟᱜ ᱠᱟᱹᱢᱤ ᱠᱚ ᱢᱩᱪᱟᱹᱫ ᱩᱛᱟᱹᱨᱮᱱ ᱞᱮᱠᱟ ᱵᱩᱡᱷᱟᱹᱣ ᱮᱱᱟ? ᱯᱟᱞᱮ ᱪᱚᱝ ᱵᱟᱝ ᱵᱩᱡᱷᱟᱹᱣ ᱟᱠᱟᱱᱟ᱾ ᱛᱟᱦᱞᱮ ᱱᱚᱰᱮ ᱪᱮᱫ, ᱱᱚᱰᱮ ᱛᱚᱸᱜᱮᱭᱟᱜ ᱦᱩᱭᱩᱜᱼᱟ? ᱱᱚᱰᱮ ᱛᱚᱸᱜᱮᱭᱟᱜ ᱦᱩᱭᱩᱜᱼᱟ, ᱡᱟᱦᱟᱸ ᱱᱚᱰᱮ ᱚᱞ ᱦᱩᱭ ᱠᱟᱱᱟ ᱦᱟᱞᱟᱝ ᱠᱮᱫᱼᱟ᱾ ᱱᱚᱜᱼᱚ ᱱᱟ ᱡᱟᱦᱟᱸ ᱫᱚᱥᱟᱨ ᱠᱟᱱᱣᱟ ᱢᱮᱱᱟᱜᱼᱟ, ᱚᱱᱟ ᱠᱟᱱᱣᱟ ᱱᱚᱰᱮ ᱵᱟᱹᱭᱥᱟᱹᱣ ᱞᱟᱜᱟᱜᱼᱟ᱾ ᱮᱸᱰᱮᱠᱷᱟᱱ ᱛᱟᱦᱞᱮ ᱱᱚᱜᱼᱚ ᱱᱚᱰᱮ ᱡᱩᱫᱤ ᱱᱚᱣᱟ ᱢᱩᱪᱷᱟᱹᱣ ᱦᱩᱭᱩᱜᱼᱟ ᱥᱮ ᱪᱷᱚᱸᱪ ᱞᱚᱴᱚᱢ ᱦᱩᱭᱩᱜᱼᱟ, ᱮᱸᱰᱮᱠᱷᱟᱱ ᱱᱚᱣᱟ ᱡᱟᱦᱟᱸ ᱞᱮᱠᱟ ᱯᱳᱭᱞᱳ ᱨᱮ ᱟᱹᱭᱟᱹᱛ ᱚᱞ ᱦᱩᱭ ᱟᱠᱟᱱᱟ ᱥᱮ ᱢᱮᱱᱟᱜᱼᱟ, ᱚᱱᱟ ᱞᱮᱠᱟ ᱱᱚᱰᱮ ᱵᱩᱡᱷᱟᱹᱜᱼᱟ᱾ ᱪᱮᱫ? ᱜᱟᱹᱞᱩ ᱚᱸᱰᱮ ᱥᱮᱴᱮᱨ ᱠᱟᱛᱮ ᱢᱤᱫᱴᱟᱝ ᱫᱷᱤᱨᱤ ᱮ ᱦᱟᱞᱟᱝ ᱠᱮᱫᱼᱟ, ᱱᱚᱣᱟ ᱯᱩᱨᱟᱹᱜ ᱠᱟᱱᱟ᱾ ᱚᱱᱠᱟᱜᱮ ᱫᱚᱥᱟᱨᱟᱜ ᱟᱹᱭᱟᱹᱛ ᱨᱮ ᱡᱟᱦᱟᱸ ᱢᱮᱱᱟᱜᱼᱟ, ᱚᱱᱟ ᱪᱮᱴᱨᱟ ᱫᱚ ᱢᱮᱨᱚᱢ ᱛᱮᱡ ᱟᱲᱟᱜ ᱜᱤᱰᱤ ᱠᱟᱛᱮ ᱵᱩᱨᱩ ᱛᱮᱭ᱾ ᱡᱩᱫᱤ ᱱᱚᱰᱮ ᱱᱚᱣᱟ ᱢᱩᱪᱟᱹᱫ ᱪᱤᱠᱷᱱᱟᱹ ᱮᱢᱟᱜ ᱦᱩᱭᱩᱜᱼᱟ ᱥᱮ ᱢᱩᱪᱟᱹᱫ ᱦᱩᱭᱩᱜᱼᱟ ᱱᱚᱣᱟ ᱟᱹᱭᱟᱹᱛ, ᱛᱟᱦᱞᱮ ᱠᱤ ᱱᱚᱣᱟ ᱠᱟᱹᱢᱤ ᱛᱮᱫ ᱯᱩᱨᱟᱹᱣᱮᱱ ᱞᱮᱠᱟ ᱵᱩᱡᱷᱟᱹᱜ ᱠᱟᱱᱟ? ᱵᱟᱝ ᱵᱩᱡᱷᱟᱹᱜ ᱠᱟᱱᱟ᱾ ᱛᱟᱦᱞᱮ ᱚᱸᱰᱮ ᱯᱩᱨᱟᱹᱣ ᱞᱮᱱᱠᱷᱟᱱ ᱪᱮᱫ ᱮᱢᱟᱜ ᱦᱩᱭᱩᱜᱼᱟ? ᱡᱮ ᱢᱩᱪᱟᱹᱫ ᱨᱮᱭᱟᱜ ᱡᱟᱦᱟᱸ ᱠᱟᱱᱣᱟ, ᱚᱱᱟ ᱫᱚ ᱨᱟᱠᱟᱵ ᱮᱱᱟ, ᱟᱹᱛᱩ ᱛᱮᱭ ᱨᱟᱠᱟᱵ ᱮᱱᱟ, ᱱᱚᱣᱟ ᱚᱸᱰᱮ ᱛᱚᱸᱜᱮ ᱦᱩᱭᱩᱜᱼᱟ᱾ ᱮᱸᱰᱮ ᱟᱱᱟᱝ ᱚᱱᱟ ᱟᱹᱭᱟᱹᱛ ᱫᱚ ᱯᱩᱨᱟᱹᱜᱼᱟ᱾ ᱛᱚ ᱚᱱᱠᱟᱜᱮ ᱛᱮᱥᱟᱨᱟᱜ ᱟᱹᱭᱟᱹᱛ, ᱡᱮ ᱯᱤᱨᱩ ᱫᱟᱬᱟ ᱞᱟᱸᱜᱟ ᱠᱟᱛᱮ ᱟᱹᱛᱩ ᱛᱮᱭ, ᱱᱚᱰᱮ ᱡᱩᱫᱤ ᱢᱩᱪᱟᱹᱫ ᱦᱩᱭᱩᱜᱼᱟ, ᱱᱚᱣᱟ ᱢᱩᱪᱟᱹᱫ ᱪᱤᱠᱷᱱᱟᱹ ᱡᱩᱫᱤ ᱛᱟᱦᱮᱱᱟ, ᱛᱟᱦᱞᱮ ᱱᱚᱣᱟ ᱠᱤ ᱟᱹᱭᱟᱹᱛ ᱯᱩᱨᱟᱹᱣ ᱞᱮᱱᱟ? ᱵᱟᱝ ᱯᱩᱨᱟᱹᱣ ᱞᱮᱱᱟ᱾ ᱚᱱᱠᱟᱜᱮ ᱱᱚᱣᱟ ᱨᱮᱭᱟᱜ ᱯᱩᱨᱟᱹᱣ ᱛᱮᱫ ᱫᱚ ᱪᱮᱫ ᱠᱟᱱᱟ? ᱯᱩᱨᱟᱹᱣ ᱠᱟᱱᱣᱟ ᱫᱚ ᱨᱩᱣᱟᱹᱲ ᱮᱱᱟ, ᱟᱹᱛᱩ ᱛᱮᱭ ᱨᱩᱣᱟᱹᱲ ᱮᱱᱟ᱾ ᱛᱟᱦᱞᱮ ᱱᱚᱜᱼᱚ ᱱᱚᱣᱟ ᱡᱩᱫᱤ ᱱᱚᱰᱮ ᱛᱚᱸᱜᱮ ᱞᱮᱠᱷᱟᱱ, ᱱᱚᱣᱟ ᱛᱚᱸᱜᱮ ᱞᱮᱠᱷᱟᱱ ᱱᱚᱣᱟ ᱟᱹᱭᱟᱹᱛ ᱯᱩᱨᱟᱹᱜ ᱠᱟᱱᱟ᱾ ᱟᱫᱚ ᱱᱚᱜᱼᱚ ᱱᱚᱰᱮ ᱜᱮ ᱵᱩᱡᱽ ᱛᱮᱱᱟᱜ, ᱛᱟᱦᱞᱮ ᱱᱚᱜᱼᱚ ᱱᱚᱰᱮ ᱡᱟᱦᱟᱸ ᱱᱚᱰᱮ ᱢᱩᱪᱟᱹᱫ ᱦᱩᱭ ᱞᱮᱱᱟ, ᱱᱚᱰᱮ ᱢᱩᱪᱟᱹᱫ ᱦᱩᱭ ᱞᱮᱱᱟ ᱡᱚᱠᱷᱚᱱ ᱜᱮ ᱜᱟᱞᱩ ᱚᱸᱰᱮ ᱥᱮᱴᱮᱨ ᱠᱟᱛᱮ ᱢᱤᱫᱴᱟᱝ ᱫᱷᱤᱨᱤ ᱮ, ᱱᱚᱰᱮ ᱫᱷᱤᱨᱤ ᱮ, ᱛᱟᱦᱞᱮ ᱪᱮᱫ ᱵᱩᱡᱷᱟᱹᱜ ᱠᱟᱱᱟ? ᱥᱮᱴᱮᱨ ᱠᱟᱛᱮ ᱱᱚᱣᱟ ᱠᱟᱱᱣᱟ ᱨᱮ ᱪᱮᱫ ᱵᱩᱡᱷᱟᱹᱣ ᱮᱱᱟ? ᱡᱮ ᱟᱨᱦᱚᱸ ᱡᱟᱦᱟᱱ ᱠᱟᱹᱢᱤ ᱯᱟᱞᱮ ᱥᱟᱨᱮᱡ ᱛᱟᱦᱮᱸᱭᱮᱱᱟ, ᱟᱨᱚ ᱠᱟᱹᱢᱤ ᱛᱮᱱᱟᱜ ᱢᱮᱱᱟᱜ ᱞᱮᱠᱟ ᱱᱚᱰᱮ ᱫᱚ ᱱᱚᱣᱟ ᱟᱹᱭᱟᱹᱛ ᱨᱮᱫᱚ ᱵᱩᱡᱷᱟᱹᱜ ᱠᱟᱱᱟ᱾ ᱛᱚ ᱚᱱᱟ ᱦᱚᱛᱮᱡ ᱛᱮ ᱱᱚᱜᱼᱚ ᱱᱚᱣᱟ ᱡᱟᱦᱟᱸ ᱠᱟᱱᱣᱟ, ᱱᱚᱜᱼᱚ ᱱᱚᱣᱟ ᱠᱟᱱᱣᱟ ᱜᱮ ᱪᱮᱫ ᱵᱚ ᱢᱮᱛᱟᱜ ᱠᱟᱱᱟ? ᱚᱱᱟ ᱜᱮ ᱱᱚᱰᱮ ᱵᱚ ᱢᱮᱛᱟᱜ ᱠᱟᱱᱟ ᱟᱛᱨᱟ ᱠᱟᱱᱣᱟ᱾ ᱟᱛᱨᱟ ᱠᱟᱱᱣᱟ ᱵᱚ ᱢᱮᱛᱟᱜ ᱠᱟᱱᱟ᱾ ᱱᱚᱜᱼᱚ ᱱᱚᱣᱟ ᱡᱟᱦᱟᱸ ᱥᱮᱴᱮᱨ ᱠᱟᱛᱮ ᱱᱚᱰᱮ ᱡᱟᱦᱟᱸ ᱵᱟᱝ ᱯᱩᱨᱟᱹᱣ ᱞᱮᱱᱟ ᱱᱚᱣᱟ ᱟᱹᱭᱟᱹᱛ, ᱚᱱᱟ ᱦᱚᱛᱮᱡ ᱛᱮᱜᱮ ᱱᱚᱣᱟᱴᱟᱜ ᱠᱟᱱᱣᱟ ᱫᱚᱵᱚᱱ ᱢᱮᱛᱟᱜ ᱠᱟᱱᱟ ᱟᱛᱨᱟ ᱠᱟᱱᱣᱟ᱾ ᱚᱱᱟ ᱥᱮᱴᱮᱨ ᱠᱟᱛᱮ, ᱱᱚᱜᱼᱚ ᱱᱚᱣᱟ ᱥᱮᱴᱮᱨ ᱠᱟᱛᱮ ᱡᱟᱦᱟᱸ ᱠᱟᱱᱣᱟ, ᱚᱱᱟ ᱫᱚ ᱟᱛᱨᱟ ᱠᱟᱱᱣᱟ ᱵᱚ ᱢᱮᱛᱟᱜ ᱠᱟᱱᱟ᱾ ᱟᱨ ᱡᱟᱦᱟᱸ ᱱᱚᱰᱮ ᱱᱚᱣᱟ ᱪᱷᱚᱸᱪ ᱞᱚᱴᱚᱢ ᱥᱮ ᱢᱩᱪᱷᱟᱹᱣ ᱠᱟᱛᱮ ᱡᱩᱫᱤ ᱱᱚᱰᱮ ᱛᱚᱸᱜᱮ ᱞᱮᱠᱷᱟᱱ, ᱡᱮ ᱫᱷᱤᱨᱤ ᱮ ᱦᱟᱞᱟᱝ ᱠᱮᱫᱼᱟ, ᱱᱚᱜᱼᱚᱭ ᱡᱮ ᱦᱟᱞᱟᱝ ᱠᱮᱫᱼᱟ ᱡᱟᱦᱟᱸ ᱠᱟᱱᱣᱟ ᱧᱟᱢᱮᱱ ᱫᱚ, ᱱᱚᱰᱮ ᱫᱚ ᱪᱮᱫ ᱦᱟᱞᱟᱝ ᱠᱮᱫᱼᱟ? ᱛᱟᱦᱞᱮ ᱱᱚᱣᱟ ᱟᱹᱭᱟᱹᱛ ᱨᱮᱭᱟᱜ ᱢᱩᱪᱟᱹᱫ ᱵᱩᱡᱷᱟᱹᱣ ᱮᱱᱟ᱾ ᱱᱚᱜᱼᱚ ᱱᱚᱣᱟ ᱡᱟᱦᱟᱸ ᱢᱩᱪᱟᱹᱫ ᱵᱩᱡᱷᱟᱹᱜ ᱠᱟᱱᱟ, ᱱᱚᱣᱟ ᱟᱹᱭᱟᱹᱛ ᱨᱮᱭᱟᱜ ᱢᱩᱪᱟᱹᱫ ᱡᱟᱦᱟᱸ ᱵᱩᱡᱷᱟᱹᱜ ᱠᱟᱱᱟ, ᱡᱟᱦᱟᱸ ᱠᱟᱱᱣᱟ ᱛᱮ, ᱚᱱᱮ ᱚᱱᱟ ᱠᱟᱱᱣᱟ ᱜᱮ ᱪᱮᱫ ᱵᱚ ᱢᱮᱛᱟᱜ ᱠᱟᱱᱟ? ᱚᱱᱟ ᱫᱚ ᱢᱩᱪᱟᱹᱫ ᱠᱟᱱᱣᱟ ᱵᱚ ᱢᱮᱛᱟᱜ ᱠᱟᱱᱟ᱾ ᱚᱱᱟ ᱫᱚ ᱢᱩᱪᱟᱹᱫ ᱠᱟᱱᱣᱟ ᱵᱚ ᱢᱮᱛᱟᱜ ᱠᱟᱱᱟ᱾ ᱛᱟᱦᱞᱮ ᱱᱚᱰᱮ ᱯᱮᱭᱟ ᱟᱹᱭᱟᱹᱛ ᱨᱮᱭᱟᱜ ᱯᱮᱭᱟ ᱜᱮ ᱱᱚᱰᱮ ᱢᱮᱱᱟᱜᱼᱟ, ᱡᱮ ᱪᱮᱴᱨᱟ ᱫᱚ ᱢᱮᱨᱚᱢ ᱛᱮᱡ ᱟᱲᱟᱜ ᱜᱤᱰᱤ ᱠᱟᱛᱮ, ᱱᱚᱰᱮ ᱟᱲᱟᱜ ᱜᱤᱰᱤ ᱠᱟᱛᱮ ᱵᱩᱨᱩ ᱛᱮᱭ, ᱱᱚᱣᱟ ᱫᱚ, ᱱᱚᱜᱼᱚ ᱱᱚᱣᱟ ᱟᱲᱟᱜ ᱜᱤᱰᱤ ᱠᱟᱛᱮ ᱫᱚ ᱪᱮᱫ ᱠᱟᱱᱟ? ᱱᱚᱣᱟ ᱫᱚ ᱟᱛᱨᱟ ᱠᱟᱱᱣᱟ, ᱟᱛᱨᱟ ᱠᱟᱱᱣᱟ ᱠᱟᱱᱟ ᱱᱚᱣᱟ ᱫᱚ, ᱥᱮ ᱱᱚᱣᱟ ᱠᱟᱱᱣᱟ ᱫᱚ ᱟᱛᱨᱟ ᱠᱟᱱᱣᱟ ᱵᱚ ᱢᱮᱛᱟᱜᱼᱟ᱾ ᱟᱨ ᱱᱚᱣᱟ ᱨᱮᱭᱟᱜ ᱡᱟᱦᱟᱸ ᱢᱩᱪᱟᱹᱫ ᱛᱮᱫ, ᱡᱩᱫᱤ ᱱᱚᱣᱟ ᱪᱷᱚᱸᱪ ᱞᱚᱴᱚᱢ ᱠᱟᱛᱮ ᱛᱚᱸᱜᱮ ᱞᱮᱠᱷᱟᱱ ᱨᱟᱠᱟᱵ ᱮᱱᱟ, ᱵᱩᱨᱩ ᱛᱮᱭ ᱨᱟᱠᱟᱵ ᱮᱱᱟ᱾ ᱪᱮᱴᱨᱟ ᱫᱚ ᱢᱮᱨᱚᱢ ᱛᱮᱡ ᱟᱲᱟᱜ ᱜᱤᱰᱤ ᱠᱟᱛᱮ ᱵᱩᱨᱩ ᱛᱮᱭ ᱨᱟᱠᱟᱵ ᱮᱱᱟ᱾ ᱱᱚᱣᱟ ᱢᱩᱪᱟᱹᱫ, ᱱᱚᱣᱟ ᱠᱟᱱᱣᱟ ᱛᱮᱫᱚ ᱢᱩᱪᱟᱹᱫ ᱮ ᱵᱩᱡᱷᱟᱹᱣ ᱦᱚᱪᱚᱭᱮᱫᱟ ᱥᱮ ᱢᱩᱪᱟᱹᱫ ᱮ ᱯᱷᱩᱴᱮᱞ ᱮᱫᱟ᱾ ᱢᱟᱱᱮ ᱟᱹᱭᱟᱹᱛ ᱨᱮᱭᱟᱜ ᱢᱩᱪᱟᱹᱫ ᱮ ᱯᱷᱩᱴᱮᱞ ᱦᱚᱪᱚᱭᱮᱫᱟ᱾ ᱚᱱᱟᱛᱮ ᱪᱮᱫ ᱱᱚᱣᱟ ᱨᱟᱠᱟᱵ ᱮᱱᱟ ᱫᱚ ᱦᱩᱭᱩᱜ ᱠᱟᱱᱟ ᱢᱩᱪᱟᱹᱫ ᱠᱟᱱᱣᱟ᱾ ᱛᱟᱦᱞᱮ ᱱᱚᱣᱟ ᱨᱟᱠᱟᱵ ᱮᱱᱟ ᱫᱚ ᱢᱩᱪᱟᱹᱫ ᱠᱟᱱᱣᱟ ᱵᱚ ᱢᱮᱛᱟᱜ ᱠᱟᱱᱟ᱾ ᱚᱱᱠᱟᱜᱮ ᱛᱮᱥᱟᱨ ᱟᱹᱭᱟᱹᱛ ᱨᱮᱭᱟᱜ ᱦᱚᱸ ᱡᱮ ᱯᱤᱨᱩ ᱫᱟᱬᱟ ᱞᱟᱸᱜᱟ ᱠᱟᱛᱮᱫ ᱟᱹᱛᱩ ᱛᱮ, ᱱᱚᱰᱮ ᱵᱚᱱ ᱢᱩᱪᱟᱹᱫ ᱞᱮᱠᱷᱟᱱ ᱪᱮᱫ ᱦᱩᱭᱱᱟ? ᱱᱚᱜᱼᱚ ᱱᱚᱣᱟ ᱫᱟᱬᱟ ᱞᱟᱸᱜᱟ ᱠᱟᱛᱮᱫ, ᱫᱟᱬᱟ ᱞᱟᱸᱜᱟ ᱠᱟᱛᱮᱫ ᱫᱚ ᱦᱩᱭᱱᱟ ᱟᱛᱨᱟ ᱠᱟᱱᱣᱟ, ᱟᱨ ᱨᱩᱣᱟᱹᱲᱮᱱᱟ, ᱱᱚᱣᱟ ᱫᱚ ᱦᱩᱭᱱᱟ ᱢᱩᱪᱟᱹᱫ ᱠᱟᱱᱣᱟ᱾ ᱛᱚ ᱱᱚᱜᱼᱚ ᱱᱚᱣᱟ ᱜᱮ ᱛᱟᱦᱮᱸ ᱠᱟᱱᱟ ᱛᱤᱦᱤᱧᱟᱜ ᱪᱟᱨᱪᱟ ᱛᱮᱱᱟᱜ ᱫᱚ᱾ ᱛᱚ ᱛᱤᱦᱤᱧ ᱡᱟᱦᱟᱸ ᱠᱚ ᱱᱚᱰᱮ ᱪᱟᱨᱪᱟ ᱦᱩᱭᱱᱟ, ᱚᱱᱟ ᱠᱚᱫᱚ ᱧᱮᱞ ᱠᱮᱫᱟ ᱯᱮ, ᱟᱸᱡᱚᱢ ᱠᱮᱫᱟ ᱯᱮ, ᱟᱨ ᱯᱮ ᱵᱩᱡᱷᱟᱹᱣ ᱠᱮᱫ ᱜᱮᱭᱟ᱾ ᱛᱚ ᱢᱟ ᱮᱱᱠᱷᱟᱱ ᱛᱤᱦᱤᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾